ᱮ ᱯᱚᱸᱫᱟ, ᱟᱢ ᱫᱚ ᱚᱠᱚᱭ ᱴᱤᱡ ᱭᱟ? ᱢᱤᱫᱴᱮᱡ ᱢᱮᱨᱚᱢ ᱞᱟᱹᱭᱮᱫ ᱛᱟᱦᱮᱱᱟ, ᱥᱟᱱᱟᱢ ᱢᱮᱨᱚᱢᱤᱧ ᱧᱟᱢᱟᱫ ᱢᱮᱭᱟ ᱥᱮ? ᱢᱟ ᱥᱟᱹᱨᱤᱜᱮ ᱱᱩᱠᱩᱱᱟᱜ ᱢᱮᱨᱚᱢ ᱢᱟ᱾ ᱚᱠᱚᱭ ᱠᱟᱱᱟ ᱠᱤᱱ ᱱᱩᱠᱤᱱ ᱫᱚ? ᱧᱮᱞ ᱛᱮᱢᱟ ᱥᱟᱸᱜᱟᱛ ᱠᱚᱲᱟ ᱛᱟᱹᱠᱤᱱ ᱞᱮᱠᱟ ᱠᱤᱱ ᱧᱮᱞᱚᱜ ᱠᱟᱱ᱾ ᱮ, ᱤᱧ ᱫᱚ ᱩᱱᱤ ᱯᱩᱸᱲᱤ ᱰᱨᱮᱥ ᱣᱟᱞᱤ ᱜᱮ᱾ ᱟᱨ ᱩᱱᱤ ᱢᱟ ᱤᱧᱤᱧ ᱠᱩᱥᱤᱭᱟᱭ ᱠᱟᱱ᱾ ᱢᱤᱫᱴᱮᱡ ᱩᱯᱟᱹᱭ, ᱠᱚᱭᱚᱜ ᱠᱚᱭᱚᱜ ᱞᱟᱹᱜᱤᱫ ᱞᱟᱝ ᱩᱞ ᱞᱟᱝ ᱧᱩᱨᱟ᱾ ᱯᱚᱸᱫᱟ, ᱴᱮᱢᱯᱟ ᱢᱟᱢ ᱴᱮᱢᱯᱟᱭ ᱜᱮᱭᱟ, ᱩᱞ ᱜᱮ ᱵᱟᱹᱧ ᱧᱮᱞ ᱧᱟᱢᱮᱫ, ᱚᱠᱟ ᱴᱷᱮᱢ ᱴᱮᱢᱯᱟᱭᱟ ᱦᱟᱸᱜ? ᱟᱨᱮ ᱥᱟᱠᱟᱢ ᱨᱮᱜᱮ ᱩᱞ ᱦᱮᱱᱟᱜᱼᱟ, ᱴᱮᱢᱯᱟᱭ ᱥᱮ ᱢᱤᱫ ᱫᱷᱟᱣ ᱨᱮ ᱯᱮᱭᱟ ᱩᱛᱟᱹᱨ ᱧᱩᱨᱩᱜᱼᱟ᱾ ᱫᱟᱞ ᱠᱮᱫᱮᱧ᱾ ᱤᱥᱟᱹᱲ ᱛᱩᱫᱩᱜ ᱠᱟᱱ ᱛᱟᱢᱟ, ᱫᱟᱞ ᱠᱮᱫᱤᱧᱟᱢ ᱱᱚᱰᱮ᱾ ᱮᱭᱟ, ᱜᱟᱹᱞᱛᱤ ᱠᱤᱫᱟᱹᱧ ᱭᱟ ᱯᱚᱸᱫᱟ᱾ ᱦᱮᱸ, ᱢᱟ ᱧᱩᱨ ᱢᱮ᱾ ᱟᱨᱮ ᱯᱚᱸᱫᱟ᱾ ᱮᱠ, ᱫᱩ, ᱛᱤᱱ᱾ ᱯᱚᱸᱫᱟ, ᱱᱚᱣᱟ ᱫᱚ ᱟᱢ ᱫᱚ ᱵᱟᱢ ᱧᱩᱨ᱾ ᱵᱟᱹᱧ ᱧᱩᱨ? ᱢᱮᱱ ᱨᱮᱭᱟᱜ ᱪᱮᱫ ᱦᱮᱱᱟᱜ ᱛᱟᱢᱟ ᱟᱢ? ᱱᱚᱣᱟ ᱫᱚ ᱟᱢᱟᱜ ᱠᱤᱥᱢᱚᱛ ᱠᱟᱱᱟ ᱥᱮ ᱵᱷᱟᱜᱽᱣᱟᱱᱟᱜ ᱫᱟᱭᱟ ᱠᱟᱱᱟ ᱭᱟ? ᱯᱮᱭᱟ ᱠᱤ ᱯᱮᱭᱟᱢ ᱧᱩᱨ ᱠᱮᱫ᱾ ᱤᱧᱤᱧ ᱢᱮᱱᱮᱫ ᱠᱟᱱ ᱜᱮᱭᱟ, ᱱᱩᱠᱤᱱ ᱫᱚ ᱩᱞ ᱡᱚᱢ ᱠᱤᱱ ᱦᱮᱡ ᱟᱠᱟᱱᱟ᱾ ᱟᱢ ᱢᱟ ᱡᱚᱢᱮᱢ ᱢᱮᱱᱮᱫ, ᱧᱩᱨ ᱠᱮᱫ ᱠᱷᱟᱡ ᱠᱤᱱ᱾ ᱡᱚᱢᱮᱫ ᱠᱤᱱ ᱚᱱᱟ ᱧᱮᱞᱛᱮ ᱢᱟ ᱩᱞᱤ ᱫᱟᱜ ᱡᱚᱨᱚᱜ ᱠᱟᱱ ᱛᱤᱧ᱾ ᱩᱞᱤ ᱫᱟᱜ ᱵᱟᱝ ᱡᱚᱨᱚᱜ ᱠᱟᱱ ᱛᱟᱢ? ᱩᱫᱩᱜ ᱠᱟᱱ ᱛᱤᱧᱟᱹ ᱵᱟᱝ ᱟᱫᱚ᱾ ᱠᱚᱭᱚᱜ, ᱠᱚᱭᱚᱜ, ᱯᱚᱸᱫᱟ ᱨᱮᱱ ᱵᱟᱹᱦᱩ ᱫᱚ ᱚᱠᱚᱭᱴᱟᱜ ᱠᱟᱱᱟᱭ? ᱧᱮᱞ ᱠᱮᱫᱟᱢ ᱠᱚᱭᱚᱜ ᱚᱠᱟ ᱴᱷᱮᱡ ᱪᱟᱞᱟᱣᱮᱱ? ᱥᱟᱥᱟᱝ ᱫᱟᱜ ᱮ ᱦᱚᱨᱚᱜ ᱟᱠᱟᱫ ᱩᱱᱤ ᱠᱟᱱ ᱛᱟᱢᱟᱭ ᱟᱢᱨᱮᱱ ᱫᱚ᱾ ᱦᱮᱸ ᱢᱟ, ᱟᱢᱟᱜ ᱯᱟᱹᱨᱤᱧ ᱧᱮᱞ ᱫᱟ᱾ ᱠᱚᱭᱚᱜ, ᱠᱚᱭᱚᱜ, ᱯᱚᱸᱫᱟ ᱨᱮᱱ ᱵᱟᱹᱦᱩ ᱫᱚ ᱚᱠᱚᱭᱴᱟᱜ? ᱭᱮᱥ! ᱧᱮᱞ ᱠᱮᱫᱟᱢ, ᱚᱱᱟᱛᱤᱧ ᱞᱟᱹᱭ ᱢᱟ ᱟᱞᱚᱢ ᱡᱤᱫᱟ᱾